ᱱᱤᱛ ᱫᱚᱵᱚ ᱧᱮᱞ ᱞᱮᱜᱮ ᱮᱴᱟᱜ ᱵᱟᱹᱲᱛᱤ ᱥᱮᱱᱟᱜ ᱠᱷᱚᱵᱚᱨ ᱠᱚ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱠᱚᱨᱳᱱᱟ ᱟᱡᱟᱨ ᱨᱮᱱᱟᱜ ᱱᱟᱣᱟ ᱵᱷᱮᱨᱤᱭᱮᱱᱴ ᱳᱢᱤᱠᱨᱚᱱ ᱠᱷᱚᱱ ᱦᱚᱲ ᱠᱚ ᱵᱟᱧᱪᱟᱣ ᱠᱚ ᱞᱟᱹᱜᱤᱫ ᱛᱮ ᱡᱟᱦᱟᱸ ᱫᱚ ᱟᱹᱰᱤ ᱞᱮᱠᱟᱱᱟᱜ ᱠᱟᱰᱮᱨ ᱮ ᱦᱟᱛᱟᱣᱮᱫ ᱠᱟᱱᱟ ᱟᱨ ᱱᱚᱣᱟ ᱵᱟᱵᱚᱫ ᱛᱮ ᱢᱤᱫ ᱦᱟᱭ ᱯᱨᱚᱯᱷᱟᱭᱤᱞ ᱢᱤᱴᱤᱝ ᱦᱚᱸ ᱫᱚᱦᱚ ᱞᱮᱫᱟᱭ᱾ ᱱᱚᱣᱟ ᱫᱩᱯᱲᱩᱵ ᱨᱮ ᱦᱮᱞᱛᱷ ᱰᱤᱯᱟᱨᱴᱢᱮᱱᱴ ᱢᱟᱨᱟᱝ ᱟᱹᱢᱟᱹᱞᱤᱭᱟᱹ ᱠᱚ ᱥᱮᱴᱮᱨ ᱞᱮᱱᱟ᱾ ᱟᱨ ᱫᱩᱯᱲᱩᱵ ᱨᱮ ᱥᱤᱮᱢ ᱦᱮᱢᱚᱱᱛ ᱥᱚᱨᱮᱱ ᱞᱟᱹᱭ ᱠᱮᱫᱟ ᱡᱮ ᱠᱚᱨᱳᱱᱟ ᱟᱡᱟᱨ ᱨᱮᱱᱟᱜ ᱱᱟᱣᱟ ᱵᱷᱮᱨᱤᱭᱮᱱᱴ ᱳᱢᱤᱠᱨᱚᱱ ᱵᱟᱵᱚᱫ ᱯᱚᱱᱚᱛ ᱨᱮᱱ ᱥᱟᱱᱟᱢ ᱦᱚᱲ ᱜᱮ ᱥᱚᱱᱛᱚᱨ ᱨᱮ ᱛᱟᱦᱮᱱ ᱯᱮ ᱟᱨ ᱠᱚᱨᱳᱱᱟ ᱟᱡᱟᱨ ᱨᱮᱱᱟᱜ ᱡᱟᱦᱟᱱ ᱟᱹᱱ ᱟᱹᱨᱤ ᱠᱚ ᱢᱮᱱᱟᱜ ᱟᱠᱟᱫᱟ, ᱚᱱᱟ ᱠᱚ ᱢᱟᱱᱟᱣ ᱵᱟᱛᱟᱣ ᱯᱮ᱾ ᱟᱨ ᱡᱟᱦᱟᱸᱭ ᱡᱟᱦᱟᱸᱭ ᱠᱚᱨᱳᱱᱟ ᱨᱮᱱᱟᱜ ᱵᱷᱮᱠᱥᱤᱱ ᱵᱟᱝ ᱠᱚ ᱦᱟᱛᱟᱣ ᱟᱠᱟᱫᱟ, ᱩᱱᱠᱩ ᱞᱚᱜᱚᱱ ᱦᱟᱛᱟᱣ ᱯᱮ᱾ ᱟᱨ ᱱᱚᱣᱟ ᱱᱟᱣᱟ ᱟᱡᱟᱨ ᱡᱟᱸᱜᱮ ᱫᱟᱨᱟᱢ ᱞᱟᱹᱜᱤᱫ ᱛᱮ ᱯᱚᱱᱚᱛ ᱥᱚᱨᱠᱟᱨ ᱥᱟᱯᱲᱟᱣ ᱨᱮ ᱢᱮᱱᱟᱭᱟ᱾ ᱥᱤᱮᱢ ᱟᱨᱦᱚᱸ ᱞᱟᱹᱭ ᱟᱠᱟᱫᱟᱭ ᱡᱮ ᱡᱷᱟᱲᱠᱷᱚᱸᱰ ᱥᱚᱨᱠᱟᱨ ᱟᱨ ᱯᱨᱟᱭᱵᱷᱮᱴ ᱤᱱᱥᱴᱤᱴᱤᱭᱩᱴ ᱢᱮᱥᱟ ᱠᱟᱛᱮ 99 ᱜᱚᱴᱟᱝ ᱚᱠᱥᱤᱡᱮᱱ ᱯᱞᱟᱱᱴ ᱵᱮᱱᱟᱣ ᱨᱮᱱᱟᱜ ᱠᱩᱨᱩᱢᱩᱴᱩ ᱠᱚ ᱦᱟᱛᱟᱣ ᱟᱠᱟᱫᱟ᱾ ᱫᱟᱨᱟᱠᱟᱱ ᱫᱤᱱ ᱨᱮ ᱞᱚᱜᱚᱱ ᱛᱮ ᱞᱚᱜᱚᱱ ᱱᱚᱣᱟ ᱠᱚ ᱚᱠᱥᱤᱡᱮᱱ ᱯᱞᱟᱱᱴ ᱠᱚ ᱩᱰᱷᱟᱹᱣ ᱥᱟᱹᱜᱩᱱᱟ᱾